ᱟᱥᱟᱢ ᱯᱚᱱᱚᱛ ᱪᱤᱨᱟᱝ ᱦᱚᱱᱚᱛ ᱨᱮᱭᱟᱜ 14 ᱱᱚᱢᱵᱚᱨ ᱢᱮᱱᱫᱚ ᱪᱤᱨᱟᱝ ᱫᱩᱣᱟᱹᱨ ᱨᱮ ᱥᱚᱢᱚᱥᱴᱤ UPPL block committee ᱦᱚᱛᱮᱛᱮ ᱯᱷᱩᱴᱵᱚᱞ ᱠᱷᱮᱞᱳᱰ ᱦᱮᱯᱨᱟᱣ ᱦᱩᱭᱮᱱᱟ᱾ ᱟᱨ ᱚᱱᱟ ᱤᱱᱴᱟᱨ ᱯᱨᱟᱭᱢᱟᱨᱤ ᱯᱷᱩᱴᱵᱚᱞ ᱴᱩᱨᱱᱟᱢᱮᱱᱴ ᱠᱷᱮᱞᱳᱰ ᱫᱚ ᱛᱟᱭᱠᱟᱡᱷᱟᱨ ᱯᱷᱩᱴᱵᱚᱞ ᱰᱟᱹᱦᱤ ᱨᱮ ᱦᱩᱭᱮᱱᱟ᱾ ᱟᱨ ᱚᱱᱟ ᱠᱷᱮᱞᱳᱰ ᱦᱮᱯᱨᱟᱣ ᱨᱮᱫᱚ ᱟᱹᱰᱤᱜᱟᱱ ᱢᱟᱹᱱᱟᱱ ᱦᱚᱲ ᱥᱮᱴᱮᱨ ᱨᱮᱠᱚ ᱛᱟᱦᱮᱸ ᱠᱟᱱᱟ ᱟᱨ ᱧᱮᱧᱮᱞᱤᱭᱟᱹ ᱦᱚᱲ ᱠᱚ ᱟᱹᱰᱤ ᱥᱟᱸᱜᱮ ᱠᱚ ᱡᱟᱣᱨᱟ ᱞᱮᱱᱟ᱾ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ 14 ᱱᱟᱢᱵᱟᱨ ᱪᱤᱨᱟᱝ ᱫᱮᱣᱟ ᱨᱮ ᱦᱩᱭᱮᱱᱟ ᱯᱷᱩᱴᱵᱚᱞ ᱠᱷᱮᱞᱳᱰ ᱦᱮᱯᱨᱟᱣ᱾ ᱚᱱᱟ ᱯᱷᱩᱴᱵᱚᱞ ᱠᱷᱮᱞᱳᱰ ᱦᱮᱯᱨᱟᱣ ᱫᱚ 10 ᱜᱚᱴᱟᱝ ᱯᱨᱟᱭᱢᱟᱨᱤ ᱵᱷᱤᱛᱨᱤ ᱨᱮ ᱦᱩᱭᱮᱱᱟ᱾ ᱚᱱᱟ ᱫᱚ ᱤᱱᱴᱟᱨ ᱯᱨᱟᱭᱢᱟᱨᱤ ᱯᱷᱩᱴᱵᱚᱞ ᱴᱩᱨᱱᱟᱢᱮᱱᱴ ᱠᱷᱮᱞᱳᱰ ᱦᱮᱯᱨᱟᱣ ᱛᱟᱦᱮᱸ ᱠᱟᱱᱟ, ᱡᱟᱦᱟᱸ ᱠᱷᱮᱞᱳᱰ ᱦᱮᱯᱨᱟᱣ ᱨᱮᱫᱚ ᱟᱹᱰᱤ ᱜᱟᱱ ᱢᱟᱹᱱᱟᱱ ᱦᱚᱲ ᱥᱮᱴᱮᱨ ᱠᱚ ᱛᱟᱦᱮᱸ ᱠᱟᱱᱟ ᱟᱨ ᱠᱷᱮᱞᱳᱰ ᱧᱮᱧᱮᱞ ᱦᱚᱲ ᱠᱚᱦᱚᱸ ᱟᱹᱰᱤ ᱥᱟᱸᱜᱮ ᱜᱮᱠᱚ ᱡᱟᱣᱨᱟ ᱞᱮᱱ ᱛᱟᱦᱮᱸᱫ᱾ ᱚᱱᱟ ᱠᱷᱮᱞᱳᱰ ᱦᱮᱯᱨᱟᱣ ᱨᱮ ᱡᱟᱦᱟᱸ ᱥᱤᱨᱯᱟᱹ ᱠᱚ ᱫᱚᱦᱚ ᱞᱮᱫᱼᱟ, ᱚᱱᱟ ᱥᱤᱨᱯᱟᱹ ᱦᱚᱸ ᱟᱹᱰᱤ ᱢᱟᱹᱱ ᱢᱟᱱᱚᱛ ᱟᱛᱮ ᱚᱱᱟ ᱥᱴᱮᱡᱽ ᱨᱮ ᱥᱮ ᱩᱥᱩᱞ ᱯᱤᱸᱰᱟᱹ ᱨᱮᱠᱚ ᱥᱮᱴᱮᱨ ᱞᱮᱫ ᱛᱟᱦᱮᱸᱫ᱾ ᱚᱱᱟ ᱫᱚ ᱮᱱᱮᱡ ᱥᱮᱨᱮᱧ ᱛᱟᱞᱟᱛᱮ ᱚᱱᱟ ᱥᱤᱨᱯᱟᱹ ᱫᱚᱠᱚ ᱥᱮᱴᱮᱨ ᱞᱮᱫᱟ᱾ ᱥᱤᱨᱯᱟᱹ ᱞᱮᱠᱟᱛᱮ ᱴᱨᱚᱯᱷᱤ ᱦᱚᱸ ᱛᱟᱦᱮᱸ ᱠᱟᱱᱟ, ᱚᱱᱟ ᱥᱟᱶᱛᱮ ᱠᱟᱹᱣᱰᱤ ᱦᱚᱸ ᱛᱟᱦᱮᱸ ᱠᱟᱱᱟ᱾ ᱯᱷᱩᱴᱵᱚᱞ ᱠᱷᱮᱞᱳᱰ ᱰᱟᱹᱦᱤ ᱨᱮᱜᱮ ᱚᱠᱟ ᱚᱠᱛᱚ ᱯᱷᱩᱴᱵᱚᱞ ᱠᱷᱮᱞᱳᱰᱤᱭᱟᱹ ᱠᱚ ᱡᱤᱨᱟᱹᱜ ᱠᱟᱱ ᱛᱟᱦᱮᱸᱫ, ᱩᱱ ᱚᱠᱛᱚ ᱨᱮᱫᱚ ᱥᱚᱢᱚᱭ ᱥᱚᱢᱚᱭ ᱛᱤᱨᱞᱟᱹ ᱠᱚ ᱥᱮ ᱠᱚᱲᱟ ᱠᱚ ᱢᱤᱫ ᱵᱟᱨ ᱫᱚᱢ ᱠᱚ ᱮᱱᱮᱡᱚᱜ ᱠᱟᱱ ᱛᱟᱦᱮᱸᱫ᱾ ᱚᱱᱟ ᱮᱱᱮᱡ ᱥᱮᱨᱮᱧ ᱧᱮᱞ ᱠᱟᱛᱮᱫ ᱦᱚᱸ ᱟᱹᱰᱤ ᱜᱟᱱ ᱦᱚᱲ ᱫᱚᱠᱚ ᱢᱟᱹᱞᱩᱝᱚᱜ ᱠᱟᱱ ᱛᱟᱦᱮᱸᱫ ᱜᱮᱭᱟ ᱟᱨ ᱢᱟᱴᱷ ᱵᱟᱨᱦᱮ ᱵᱟᱨᱦᱮ ᱛᱮᱠᱚ ᱫᱩᱲᱩᱵ ᱵᱟᱲᱟ ᱟᱠᱟᱱ ᱡᱷᱚᱛᱚ ᱦᱚᱲ ᱜᱮ ᱯᱷᱩᱴᱵᱚᱞ ᱧᱮᱞ ᱠᱟᱛᱮᱫ ᱵᱟᱝᱢᱟ ᱟᱹᱰᱤ ᱨᱟᱹᱥᱠᱟᱹ ᱜᱮᱠᱚ ᱟᱴᱠᱟᱨ ᱞᱮᱫ ᱛᱟᱦᱮᱸᱫ᱾ ᱚᱱᱟ ᱴᱷᱟᱶ ᱨᱮ ᱡᱟᱦᱟᱸ ᱧᱮᱞ ᱞᱮᱱᱟ, ᱯᱷᱩᱴᱵᱚᱞ ᱠᱷᱮᱞᱳᱰ ᱢᱟᱲᱟᱝ ᱨᱮ ᱪᱤᱨ ᱠᱚ ᱦᱤᱯᱤᱲ ᱞᱮᱫ ᱛᱟᱦᱮᱸᱫ, ᱤᱱᱟᱹ ᱛᱟᱭᱱᱚᱢ ᱜᱮ ᱯᱷᱩᱴᱵᱚᱞ ᱠᱷᱮᱞᱳᱰ ᱦᱮᱯᱨᱟᱣ ᱫᱚ ᱮᱛᱚᱦᱚᱵ ᱞᱮᱱᱟ᱾ ᱟᱨ ᱚᱱᱟ ᱯᱷᱩᱴᱵᱚᱞ ᱠᱷᱮᱞᱳᱰ ᱦᱮᱯᱨᱟᱣ ᱛᱟᱞᱟᱨᱮ ᱧᱮᱞ ᱞᱮᱱᱟ ᱢᱤᱫ ᱵᱷᱮᱜᱟᱨ ᱞᱮᱠᱟᱱᱟᱜ ᱪᱤᱛᱟᱹᱨ, ᱡᱟᱦᱟᱸ ᱫᱚ ᱟᱥᱟᱢ ᱥᱚᱨᱠᱟᱨ ᱮ ᱞᱟᱹᱭ ᱯᱟᱥᱱᱟᱣ ᱟᱠᱟᱫ, ᱡᱷᱚᱛᱚ ᱚᱲᱟᱜ ᱨᱮᱜᱮ ᱥᱮ ᱡᱷᱚᱛᱚ ᱜᱷᱟᱨᱚᱸᱡᱽ ᱨᱮᱜᱮ ᱱᱤᱭᱟᱹ ᱥᱮᱨᱢᱟ ᱵᱷᱟᱨᱚᱛ ᱫᱤᱥᱚᱢ ᱯᱷᱩᱨᱜᱟᱹᱞ ᱪᱤᱨ ᱠᱚ ᱦᱤᱯᱤᱲᱟ, ᱚᱱᱟ ᱨᱮᱭᱟᱜ ᱦᱚᱸ ᱠᱟᱛᱷᱟ ᱠᱚ ᱞᱟᱹᱭ ᱯᱟᱥᱱᱟᱣ ᱞᱮᱫ ᱛᱟᱦᱮᱸᱫ᱾ ᱚᱠᱟ ᱯᱷᱩᱴᱵᱚᱞ ᱰᱟᱹᱦᱤ ᱨᱮ ᱯᱷᱩᱴᱵᱚᱞ ᱠᱚ ᱠᱷᱮᱞᱮᱱ, ᱚᱱᱟ ᱰᱟᱹᱦᱤ ᱫᱚ ᱵᱟᱝᱢᱟ ᱟᱹᱰᱤ ᱛᱮᱫ ᱜᱮ ᱱᱟᱯᱟᱭᱟ᱾ ᱫᱟᱜ ᱦᱚᱸ ᱵᱟᱝ ᱛᱟᱦᱮᱱᱟ, ᱞᱚᱥᱚᱫ ᱦᱚᱸ ᱵᱟᱝ ᱛᱟᱦᱮᱱᱟ᱾ ᱪᱮᱫ ᱞᱮᱠᱟ ᱠᱷᱮᱞᱳᱰᱮᱢ ᱢᱚᱱᱮᱭᱟ, ᱚᱱᱠᱟ ᱜᱮᱢ ᱠᱷᱮᱞ ᱫᱟᱲᱮᱭᱟᱜᱼᱟ᱾ ᱯᱷᱩᱴᱵᱚᱞ ᱠᱷᱮᱞᱳᱰᱤᱭᱟᱹ ᱠᱚᱦᱚᱸ ᱚᱱᱟ ᱢᱟᱴᱷ ᱨᱮ ᱠᱷᱮᱞ ᱠᱟᱛᱮᱫ ᱵᱟᱝᱢᱟ ᱟᱹᱰᱤ ᱨᱟᱹᱥᱠᱟᱹ ᱜᱮᱠᱚ ᱟᱴᱠᱟᱨ ᱞᱮᱫ ᱛᱟᱦᱮᱸᱫ᱾ 14 চিৰাং দুৱাৰত যে আমি গেম হিচাপে দিছোঁ, প্ৰথম খেলাটো অ'পেনিং চেৰিমনি হিচাপে বেংথল চেৰফাং ভাৰ্চেছ খুংগ্ৰিং প্ৰাইমাৰী এইটো খেলটো অ'পেনিং কৰিলে। আমি যে খেলাটো দিছোঁ, সেই খেলাৰ উপলক্ষে আমি যদি মানে মানুহসকলক মানে এনজয় আৰু মানুহসকলক যে আমি সাৱটি ধৰিব পাৰোঁ, সেইখিনি আমি খেলাটো অ'পেনিং কৰিম। যে আমি এই যে 14টা খেলত যিয়ে চেম্পিয়নৰ হ'ব, তে আমি এটা ট্ৰফি, লগতে আমি 30,000 টকা দিয়াৰ কাৰণে মানে আলোচনা কৰিছোঁ আৰু দিমে। আৰু যিটো লুজাৰ পাৰ্টি, এখেতক এটা ট্ৰফি আৰু 25,000 টকা দিম। আৰু চবচে বেষ্ট প্লেয়াৰৰ কাৰণে আমি 1,500 টকা আৰু সৰু ট্ৰফি আমি দিয়াৰ কাৰণে সিদ্ধান্ত। ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱚᱱᱟ ᱯᱷᱩᱴᱵᱚᱞ ᱠᱷᱮᱞᱳᱰ ᱰᱟᱹᱦᱤ ᱨᱮᱫᱚ ᱡᱟᱣ ᱥᱮᱨᱢᱟ ᱜᱮ ᱯᱷᱩᱴᱵᱚᱞ ᱠᱷᱮᱞ ᱫᱚ ᱦᱩᱭᱩᱜ ᱠᱟᱱᱟ ᱟᱨ ᱟᱥᱟᱢ ᱨᱮᱱ ᱦᱚᱲ ᱫᱚ ᱡᱟᱹᱥᱛᱤ ᱠᱟᱭ ᱛᱮᱜᱮ ᱯᱷᱩᱴᱵᱚᱞ ᱠᱷᱮᱞᱳᱰ ᱫᱚᱠᱚ ᱠᱩᱥᱤᱭᱟᱜᱼᱟ᱾ ᱚᱱᱟᱛᱮ ᱵᱟᱝᱢᱟ ᱡᱟᱦᱟᱸ ᱨᱮᱜᱮ ᱠᱷᱮᱞᱳᱰ ᱦᱮᱯᱨᱟᱣ ᱦᱩᱭᱩᱜ ᱢᱟ, ᱩᱱᱠᱩ ᱦᱚᱲ ᱫᱚ ᱥᱟᱭᱠᱮᱞ ᱠᱚᱛᱮ, ᱢᱚᱴᱚᱨ ᱥᱟᱭᱠᱮᱞ ᱠᱚᱛᱮ, ᱰᱩᱞᱩᱝ ᱜᱟᱹᱰᱤ ᱠᱚᱛᱮ ᱠᱚ ᱪᱟᱞᱟᱜᱼᱟ᱾ ᱟᱹᱰᱤᱜᱟᱱ ᱦᱚᱲ ᱜᱮ ᱦᱩᱰᱤᱧ ᱦᱩᱰᱤᱧ ᱜᱟᱹᱰᱤ ᱠᱚ ᱨᱤᱡᱟᱨᱵᱷ ᱠᱟᱛᱮ ᱠᱚ ᱪᱟᱞᱟᱜᱼᱟ᱾ আন্তৰিক শুভেচ্ছা যাচিছোঁ যে আমি 14 নং চিৰাংদুৱাৰ ব্লক কমিটি UPPL লগতে আমাৰ অৰ্গেনাইজিং কমিটিৰ দ্বাৰা আমি 14 নং চিৰাংদুৱাৰ সমষ্টিত অন্তৰ্গত থকা 10টা প্ৰাইমাৰী কমিটি আছে। আমি 10টা প্ৰাইমাৰী কমিটিৰ এটা ইণ্টাৰ প্ৰাইমাৰী ফুটবল টুৰ্ণামেণ্ট আমি পাতিছোঁ। সেই পাতাৰ উদ্দেশ্য হ'ল আমাৰ ব্লক কমিটি, প্ৰাইমাৰী কমিটি, জিলা কমিটি, আমাৰ বিভিন্ন ইয়াৰ কৰ্মকৰ্তা নিশ্চয় আছে। সেই কৰ্মকৰ্তাৰ লগত আমি সময় মিলেৰে আমি যেনেকৈ আমি আগন্তুক সময়ত কেনেকৈ আমি চৰকাৰখন চলাই লৈ যাব পাৰে আৰু আমাৰ পাৰ্টিখন কেনেকৈ জীয়াই ৰাখিব পাৰে, সেইবোৰ উদ্দেশ্য। লগতে আমাৰ BTRৰ EM Srijut Ranjit Basumatary ডাঙৰীয়া, তেখেতে আমাক এটা ছাজেশ্যন কৰিলে, তেখেতে নেতৃত্বত আমি সেই ফুটবল যে টুৰ্ণামেণ্ট সেইটো আমি কৰিবলৈ লৈছোঁ। আমি আশা কৰিছোঁ এই ফুটবলখন আমি নিশ্চয় আগন্তুক সময়ত যেনেকৈ আমি লৈ যাব লাগে, সেইটো চিন্তা চৰ্চা আমি নিশ্চয় কৰিছোঁ। আমি এতিয়া চিন্তা কৰিছোঁ, আমি ডিচিশ্যন অলৰেডি লোৱা হৈছে যে আজিৰ যিখিনি খেলখন যে চলি আছে, 8 তাৰিখৰ পৰা 15 তাৰিখ আগষ্টলৈকে আমাৰ যিখিনি ফুটবল, সেইটো চলি থাকিব। লগতে আমাৰ যিসকল চেম্পিয়নশ্বিপ হ'ব, তেখেতসকলৰ কাৰণে আমি 30,000 টকা দিয়া হ'ব, লগতে এটা এটা ট্ৰফি আমি দিবৰ কাৰণে এটা ডিচিশ্যন লোৱা হৈছে। লগতে যিসকল ৰাণাৰ্ছ আপ হ'ব, তেখেতসকলৰ কাৰণে আমি 25,000, লগতে এটা ট্ৰফি আমি দিবলৈ এটা টাৰ্গেট আমি ল'লোঁ। লগতে যিসকল ইয়াত টীম খেলিবলৈ আহিছে, তেখেতসকলৰ কাৰণে আমি গেম মানি হিচাপে 5,000 টকা আমি দিবৰ কাৰণে চেষ্টা কৰিছোঁ। লগতে যিসকলে বেষ্ট প্লেয়াৰ পাব, তেখেতৰ কাৰণে এটা ট্ৰফি, লগতে 1,500 টকা আমি দিবৰ কাৰণে আমি প্ৰস্তুতি আমি চলিছোঁ। ᱚᱱᱟ ᱠᱷᱮᱞᱳᱰ ᱦᱮᱯᱨᱟᱣ ᱫᱚ ᱥᱚᱨᱠᱟᱨᱟᱜ ᱜᱚᱲᱚ ᱞᱮᱠᱟᱛᱮ ᱦᱩᱭᱮᱱ ᱛᱮ ᱡᱷᱚᱛᱚ ᱦᱚᱲ ᱜᱮ ᱟᱹᱰᱤ ᱨᱟᱹᱥᱠᱟᱹ ᱠᱚ ᱟᱴᱠᱟᱨ ᱟᱠᱟᱫᱟ᱾ ᱟᱨ ᱥᱚᱨᱠᱟᱨ ᱡᱟᱦᱟᱸ ᱞᱮᱠᱟᱱ ᱠᱟᱛᱷᱟ ᱠᱚᱭ ᱩᱪᱷᱟᱹᱱ ᱟᱠᱟᱫᱟ, ᱱᱤᱭᱟᱹ ᱥᱮᱨᱢᱟ ᱡᱷᱚᱛᱚ ᱜᱷᱟᱨᱚᱸᱡᱽ ᱨᱮ ᱵᱷᱟᱨᱚᱛ ᱫᱤᱥᱚᱢ ᱯᱷᱩᱨᱜᱟᱹᱞ ᱪᱤᱨ ᱠᱚ ᱦᱤᱯᱤᱲᱟ, ᱚᱱᱠᱟ ᱜᱮ ᱟᱥᱟᱢ ᱨᱮᱱ ᱥᱟᱱᱟᱢ ᱦᱚᱲ ᱠᱚ ᱠᱟᱹᱢᱤᱭᱮᱫ ᱠᱟᱱᱟ᱾ ᱟᱥᱟᱢ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾